ᱦᱮᱞᱳ, ᱥᱟᱱᱟᱢ ᱠᱚ ᱡᱚᱦᱟᱨ᱾ ᱤᱧ ᱜᱮ ᱥᱩᱱᱤᱞ ᱥᱚᱨᱮᱱ, ᱟᱨ ᱛᱮᱦᱮᱧ ᱵᱤᱥᱮᱥ ᱠᱟᱛᱷᱟ ᱟᱹᱜᱩ ᱠᱟᱛᱮᱧ ᱦᱮᱡ ᱟᱠᱟᱱᱟ ᱟᱯᱮ ᱥᱟᱢᱟᱝ ᱨᱮ᱾ ᱟᱨ ᱛᱮᱦᱮᱧ ᱚᱱᱟ ᱵᱷᱤᱰᱤᱭᱳ ᱫᱟᱭᱟ ᱠᱟᱛᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮ ᱥᱟᱹᱨᱤ ᱠᱟᱛᱷᱟ ᱯᱮ ᱵᱩᱡᱷᱟᱹᱣ ᱧᱟᱢᱟ᱾ ᱟᱨ ᱧᱮᱞᱮᱫ ᱠᱟᱱᱟ ᱵᱚᱱ ᱛᱮᱦᱮᱧ, ᱟᱸᱡᱚᱢ ᱟᱹᱜᱩᱭᱮᱫᱟ ᱵᱚᱱ ᱦᱚᱞᱟ ᱢᱟᱦᱫᱮᱨ ᱠᱷᱚᱱ ᱱᱤᱭᱩᱡᱽ ᱠᱚᱨᱮ, ᱯᱮᱯᱟᱨ ᱠᱚᱨᱮ, ᱤᱭᱩᱴᱩᱵᱽ ᱠᱚᱨᱮ ᱵᱚᱱ ᱧᱮᱞᱮᱫ ᱠᱟᱱᱟ ᱡᱮ ᱫᱩᱢᱠᱟ ᱡᱮᱞᱟ ᱨᱮᱭᱟᱜ ᱨᱟᱢᱜᱚᱲ ᱵᱞᱚᱠ ᱪᱷᱮᱛᱨᱚ ᱨᱮ ᱢᱤᱫ ᱦᱩᱰᱤᱧ ᱠᱩᱲᱤ ᱜᱤᱫᱽᱨᱟᱹ ᱥᱟᱶ, ᱡᱟᱦᱟᱸᱭᱟᱜ ᱩᱢᱮᱨ ᱫᱚ ᱞᱟᱜᱽᱵᱷᱟᱜᱽ 14 ᱵᱚᱪᱷᱚᱨ ᱜᱮ ᱦᱩᱭ ᱟᱠᱟᱱᱟ, ᱟᱨ ᱩᱱᱤ ᱥᱟᱶᱛᱮ ᱟᱵᱚ ᱥᱚᱢᱟᱡᱽ ᱨᱮᱱ ᱦᱚᱲ ᱠᱚᱲᱟ ᱠᱚᱜᱮ, ᱢᱟᱱᱮ, ᱵᱟᱲᱟᱭ ᱧᱟᱢᱚᱜ ᱠᱟᱱᱟ ᱛᱩᱨᱩᱭ ᱜᱚᱴᱟᱝ, ᱢᱟᱱᱮ, ᱪᱷᱚ ᱜᱚᱴᱟᱝ ᱠᱚᱲᱟ ᱛᱮ ᱩᱱᱤ ᱥᱟᱶᱛᱮ ᱵᱟᱹᱲᱤᱡ ᱠᱚ ᱠᱟᱹᱢᱤ ᱟᱠᱟᱫᱼᱟ᱾ ᱟᱨ ᱩᱱᱤ ᱱᱤᱛᱚᱜ ᱢᱩᱥᱠᱤᱞ ᱦᱟᱞᱚᱛ ᱨᱮ ᱦᱚᱥᱯᱤᱴᱟᱞ ᱨᱮ ᱢᱮᱱᱟᱭᱟ᱾ ᱟᱨ ᱩᱱᱠᱩᱣᱟᱜ ᱜᱷᱟᱨᱚᱸᱡᱽ ᱨᱮ ᱵᱟᱲᱟᱭᱚᱜ ᱠᱟᱱᱟ, ᱩᱱᱤ ᱨᱮᱱ ᱜᱚᱜᱚ, ᱡᱟᱱᱟᱢ ᱜᱚᱜᱚ ᱡᱟᱦᱟᱸᱭ, ᱩᱱᱤ ᱫᱚ ᱮᱴᱟᱜ ᱨᱮ ᱚᱲᱟᱜ ᱫᱩᱣᱟᱹᱨ ᱠᱟᱫᱟ, ᱟᱨ ᱩᱱᱤ ᱨᱮᱱ ᱵᱟᱵᱟ ᱫᱚ ᱛᱮᱦᱮᱧ ᱵᱟᱹᱱᱩᱭᱟ, ᱵᱚᱸᱜᱟ ᱛᱟᱞᱟᱭᱮᱱᱟᱭ᱾ ᱟᱨ ᱩᱱᱤ ᱨᱮᱱ ᱜᱚᱲᱚᱢ ᱢᱮᱱᱟᱭᱟ, ᱟᱨ ᱩᱱᱤ ᱦᱚᱸ ᱟᱹᱰᱤ ᱢᱩᱥᱠᱤᱞ ᱦᱟᱞᱚᱛ ᱨᱮ ᱢᱮᱱᱟᱭᱟ᱾ ᱚᱱᱠᱟᱱ ᱰᱷᱮᱨ ᱩᱢᱮᱨ, ᱵᱟᱹᱲᱛᱤ ᱩᱢᱮᱨ ᱦᱩᱭᱮᱱ ᱛᱮ ᱡᱟᱦᱟᱱᱟᱜ ᱵᱟᱭ ᱵᱩᱫᱽᱫᱷᱤ ᱥᱮ ᱵᱟᱭ ᱡᱟᱦᱟᱱᱟᱜ ᱮ ᱪᱤᱠᱟᱹ ᱫᱟᱲᱮᱭᱟᱜ ᱠᱟᱱᱟ᱾ ᱟᱨ ᱚᱱᱟ ᱟᱛᱳ ᱨᱮᱱ ᱦᱚᱲ ᱠᱚᱦᱚᱸ ᱩᱱᱤ ᱥᱟᱯᱳᱨᱴ ᱨᱮ ᱡᱟᱹᱥᱛᱤ ᱵᱟᱠᱚ ᱵᱩᱡᱷᱟᱹᱜ ᱠᱟᱱᱟ᱾ ᱚᱱᱟ ᱤᱭᱟᱹᱛᱮ ᱛᱮᱦᱮᱧ ᱥᱚᱢᱟᱡᱽ ᱨᱮᱱ ᱦᱚᱲ ᱴᱷᱮᱱ, ᱟᱯᱮ ᱥᱟᱱᱟᱢ ᱠᱚᱴᱷᱮᱱ ᱱᱮᱦᱚᱨ ᱢᱮᱱᱟᱜᱼᱟ, ᱪᱮᱫ ᱞᱮᱠᱟ ᱫᱩᱢᱠᱟ ᱡᱮᱞᱟ ᱴᱟᱣᱩᱱ ᱮᱨᱤᱭᱟ ᱨᱮ ᱢᱤᱫᱴᱟᱝ ᱫᱤᱠᱩ ᱠᱩᱲᱤ ᱠᱚ ᱡᱮᱨᱮᱫ ᱜᱚᱡ ᱞᱮᱫᱮᱭᱟ, ᱚᱸᱰᱮ ᱟᱹᱰᱤ ᱩᱛᱟᱹᱨ ᱟᱵᱚᱨᱮᱱ ᱵᱤᱫᱷᱟᱭᱚᱠ, ᱯᱩᱨᱵ ᱵᱤᱫᱷᱟᱭᱚᱠ ᱥᱮ ᱯᱩᱨᱵ ᱢᱚᱱᱛᱨᱤ ᱵᱚ ᱢᱮᱱ ᱠᱮᱭᱟ, ᱞᱩᱭᱤᱥ ᱢᱟᱨᱟᱱᱰᱤ ᱦᱚᱸ ᱟᱹᱰᱤ ᱡᱳᱨ ᱥᱳᱨ ᱮ ᱨᱮᱞᱤ ᱞᱮᱫᱟ, ᱫᱷᱟᱨᱱᱟ ᱞᱮᱫᱟᱭ᱾ ᱟᱨ ᱚᱱᱟ ᱥᱟᱶᱛᱮ ᱟᱵᱚᱨᱮᱱ ᱵᱚᱥᱚᱱᱛ ᱥᱚᱨᱮᱱ ᱵᱤᱫᱷᱟᱭᱚᱠ ᱦᱚᱸ ᱛᱮᱦᱮᱧ ᱚᱱᱟ ᱚᱲᱟᱜ ᱨᱮᱱ ᱟᱹᱰᱤ ᱩᱛᱟᱹᱨ ᱴᱟᱠᱟ ᱠᱚᱭ ᱮᱢᱟᱜ ᱠᱚᱣᱟ᱾ ᱢᱮᱱᱠᱷᱟᱱ ᱛᱮᱦᱮᱧ ᱚᱱᱟ ᱥᱟᱶᱛᱮ ᱟᱨᱦᱚᱸ ᱵᱚᱱ ᱧᱮᱞᱮᱫ ᱠᱚᱣᱟ, ᱠᱚᱞᱮᱡᱽ ᱨᱮᱱ ᱡᱩᱣᱟᱹᱱ ᱠᱚ ᱨᱮᱞᱤ ᱞᱮᱫᱟ ᱠᱚ, ᱨᱳᱰ ᱨᱮᱠᱚ ᱨᱮᱞᱤ ᱞᱮᱫᱟ, ᱯᱩᱛᱞᱟ ᱠᱚ ᱫᱚᱦᱚᱱ ᱞᱮᱫᱟ ᱟᱨ ᱚᱱᱠᱟᱱᱟᱜ ᱟᱭᱢᱟ ᱞᱮᱠᱟᱱᱟᱜ ᱜᱚᱲᱚ ᱥᱚᱯᱚᱦᱚᱫ ᱠᱚ ᱮᱢ ᱞᱮᱫᱟ᱾ ᱢᱮᱱᱠᱷᱟᱱ ᱛᱮᱦᱮᱧ ᱵᱚᱱ ᱧᱮᱞᱮᱫ ᱠᱟᱱᱟ, ᱨᱟᱢᱜᱚᱲ ᱪᱷᱮᱛᱨᱚ ᱨᱮ ᱡᱟᱦᱟᱸ ᱢᱤᱫ ᱦᱩᱰᱤᱧ ᱠᱩᱲᱤ ᱜᱤᱫᱽᱨᱟᱹ ᱥᱟᱶᱛᱮ ᱜᱷᱚᱴᱚᱱᱟ ᱜᱷᱚᱴᱚᱱ ᱟᱠᱟᱱᱟ, ᱩᱱᱤᱭᱟᱜ ᱥᱟᱯᱳᱨᱴ ᱨᱮ ᱢᱤᱫ ᱦᱚᱲ ᱦᱚᱸ ᱵᱟᱵᱚᱱ ᱧᱮᱞᱮᱫ ᱠᱚᱣᱟ᱾ ᱛᱮᱦᱮᱧ ᱨᱚᱲ ᱡᱟᱢ ᱡᱟᱹᱨᱩᱲ ᱠᱟᱱᱟ, ᱨᱮᱞᱤ ᱡᱟᱹᱨᱩᱲ ᱠᱟᱱᱟ ᱟᱨ ᱟᱣᱟᱡᱽ ᱩᱴᱷᱟᱹᱣ ᱡᱟᱹᱨᱩᱲ ᱠᱟᱱᱟ᱾ ᱚᱠᱟᱴᱟᱜ ᱜᱷᱨᱤᱱᱤᱛ ᱠᱟᱹᱢᱤ ᱦᱩᱭ ᱠᱟᱱᱟ ᱱᱩᱭ ᱦᱩᱰᱤᱧ ᱠᱩᱲᱤ ᱜᱤᱫᱽᱨᱟᱹ ᱥᱟᱶᱛᱮ, ᱱᱩᱭ ᱱᱮᱭᱟᱭ ᱧᱟᱢ ᱡᱟᱹᱨᱩᱲ ᱠᱟᱱ ᱛᱟᱭᱟ ᱟᱨ ᱩᱱᱤ ᱥᱟᱯᱳᱨᱴ ᱨᱮ ᱛᱮᱦᱮᱧ ᱯᱷᱮᱰᱚᱜ ᱡᱟᱹᱨᱩᱲ ᱠᱟᱱ ᱛᱟᱭᱟ᱾ ᱩᱱᱤ ᱨᱮᱱ ᱟᱵᱚ ᱥᱚᱢᱟᱡᱽ ᱨᱮᱱ ᱦᱚᱲ ᱚᱠᱟ ᱨᱮᱵᱚᱱ ᱛᱟᱦᱮᱱ ᱠᱟᱱᱟ? ᱪᱮᱫ ᱵᱚᱱ ᱧᱮᱞ ᱮᱫᱟ ᱟᱨ ᱪᱮᱫ ᱠᱚᱫᱚ ᱵᱟᱵᱚᱱ ᱧᱮᱞ ᱮᱫᱟ? ᱛᱮᱦᱮᱧ ᱟᱵᱚ ᱡᱚᱛᱚ ᱦᱚᱲ ᱜᱮ ᱥᱚᱢᱟᱱ ᱱᱮᱭᱟᱭ ᱮᱢᱟ ᱠᱚ ᱡᱟᱹᱨᱩᱲ ᱠᱟᱱᱟ ᱟᱨ ᱜᱚᱲᱚ ᱟᱨ ᱥᱚᱯᱚᱦᱚᱫ ᱠᱚ ᱡᱟᱹᱨᱩᱲ ᱠᱟᱱᱟ᱾ ᱚᱱᱟᱛᱮ ᱫᱮᱞᱟ ᱛᱮᱦᱮᱧ ᱵᱚᱱ ᱞᱟᱦᱟᱜᱼᱟ᱾ ᱟᱨ ᱛᱮᱦᱮᱧ ᱢᱤᱫ ᱦᱚᱲᱤᱧ ᱧᱮᱞᱮ ᱠᱟᱱᱟ, ᱡᱟᱦᱟᱸᱭ ᱫᱚ ᱮᱞᱵᱟᱢ ᱦᱤᱨᱳ ᱠᱟᱱᱟᱭ, ᱯᱚᱝᱠᱚᱡᱽ ᱢᱩᱨᱢᱩ ᱫᱟ᱾ ᱩᱱᱤ ᱚᱱᱠᱟᱱ ᱟᱭᱢᱟ ᱡᱟᱭᱜᱟ ᱠᱚᱨᱮᱧ ᱧᱮᱞᱮ ᱠᱟᱱᱟ, ᱟᱨ ᱛᱮᱦᱮᱧ ᱩᱱᱤ ᱦᱚᱸ ᱚᱱᱟ ᱜᱷᱟᱨᱚᱸᱡᱽ ᱨᱮᱱ ᱠᱚ ᱥᱚᱸᱜᱮ ᱧᱟᱯᱟᱢ ᱮᱱᱟ, ᱥᱮᱴᱮᱨ ᱮᱱᱟᱭ, ᱦᱚᱥᱯᱤᱴᱟᱞ ᱨᱮ ᱦᱤᱨᱤᱭᱮ ᱥᱮᱱ ᱮᱱᱟ᱾ ᱟᱨ ᱚᱱᱠᱟᱜᱮ ᱛᱮᱦᱮᱧ ᱟᱹᱰᱤ ᱩᱛᱟᱹᱨ ᱦᱚᱲ ᱠᱚ ᱟᱵᱚᱨᱮᱱ ᱞᱮᱠᱷᱟ ᱡᱚᱱᱟ ᱥᱮ ᱢᱟᱱᱜᱟᱱ ᱦᱚᱲ ᱠᱚ ᱢᱮᱱᱟᱜ ᱠᱚᱣᱟ᱾ ᱟᱯᱮ ᱪᱮᱫᱟᱜ ᱯᱮ ᱛᱟᱭᱚᱢ ᱠᱟᱱᱟ? ᱪᱮᱫᱟᱜ ᱵᱟᱯᱮ ᱞᱟᱦᱟᱜ ᱠᱟᱱᱟ? ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱛᱮᱦᱮᱧ ᱚᱠᱟᱨᱮ ᱢᱮᱱᱟᱜ ᱯᱮᱭᱟ? ᱛᱮᱦᱮᱧ ᱛᱤᱱᱟᱹᱜ ᱪᱷᱚ ᱜᱚᱴᱟᱝ ᱠᱚᱲᱟ ᱠᱟᱱᱟ ᱠᱚ, ᱩᱱᱠᱩ ᱫᱚ ᱠᱟᱹᱲᱤ ᱥᱮ ᱠᱟᱹᱲᱤ, ᱢᱚᱛᱞᱚᱵ ᱩᱱᱟᱹᱜ ᱵᱟᱹᱲᱤᱡ ᱦᱟᱨᱠᱟᱛ ᱥᱮ ᱜᱷᱤᱨᱱᱤᱛ ᱠᱟᱹᱢᱤ ᱞᱟᱹᱜᱤᱫ ᱛᱮ ᱩᱱᱠᱩ ᱡᱚᱛᱚ ᱦᱚᱲ ᱤᱧᱟᱹᱜ ᱱᱮᱦᱚᱨ ᱠᱟᱱᱟ, ᱥᱚᱨᱠᱟᱨ ᱩᱱᱠᱩ ᱯᱷᱟᱸᱥᱤ ᱥᱟᱡᱟᱭ ᱮᱢᱟ ᱠᱚᱢᱟ᱾ ᱡᱮᱢᱚᱱ ᱱᱚᱣᱟ ᱵᱚᱛᱚᱨ ᱛᱟᱦᱮᱱ ᱟᱵᱚ ᱥᱚᱢᱟᱡᱽ ᱨᱮᱱ ᱦᱚᱲ ᱠᱚᱲᱟ ᱠᱚᱨᱮ ᱥᱮ ᱡᱟᱦᱟᱸ ᱥᱟᱱᱟᱢ ᱠᱚᱲᱟ ᱠᱚᱨᱮ ᱱᱚᱣᱟ ᱵᱚᱛᱚᱨ ᱛᱟᱦᱮᱱ, ᱵᱚᱞᱮ ᱱᱚᱝᱠᱟᱱ ᱠᱟᱹᱢᱤ ᱞᱮᱠᱷᱟᱱ ᱱᱚᱝᱠᱟᱱ ᱥᱟᱹᱡᱟᱹᱭ ᱧᱟᱢᱚᱜᱼᱟ᱾ ᱚᱱᱟᱛᱮ ᱱᱚᱝᱠᱟᱱᱟᱜ ᱠᱟᱹᱢᱤ ᱠᱷᱚᱱ ᱠᱚ ᱥᱟᱦᱟᱲᱚᱜ᱾ ᱟᱨ ᱢᱤᱫᱴᱟᱝ ᱱᱮᱦᱚᱨ ᱢᱮᱱᱟᱜᱼᱟ ᱥᱚᱢᱟᱡᱽ ᱴᱷᱮᱱ ᱠᱷᱚᱱ, ᱢᱟᱹᱡᱷᱤ ᱯᱟᱨᱜᱟᱱᱟ ᱠᱚᱴᱷᱮᱱ ᱠᱷᱚᱱ, ᱟᱵᱚᱣᱟᱜ ᱛᱤᱱᱟᱹᱜ ᱯᱚᱨᱚᱵᱽ ᱯᱚᱨᱵᱟᱥ ᱠᱟᱱᱟ, ᱱᱚᱣᱟ ᱫᱚ ᱧᱤᱫᱟᱹ ᱵᱮᱞᱟ ᱨᱮ ᱵᱟᱝ ᱦᱩᱭ ᱦᱚᱪᱚ ᱠᱟᱛᱮ ᱥᱤᱧ ᱵᱮᱞᱟ ᱨᱮᱵᱚᱱ ᱦᱩᱭ ᱦᱚᱪᱚᱭ ᱢᱟ᱾ ᱡᱮᱢᱚᱱ ᱥᱤᱧ ᱵᱮᱞᱟ ᱨᱮ ᱟᱨ ᱥᱚᱢᱚᱭ ᱨᱮᱵᱚᱱ ᱦᱩᱭ ᱦᱚᱪᱚᱭ ᱢᱟ᱾ ᱟᱨ ᱚᱠᱚᱭ ᱫᱚ ᱠᱚᱢᱤᱴᱤ ᱥᱮ ᱥᱚᱢᱤᱛᱤ ᱠᱚ ᱛᱟᱦᱮᱱᱟ, ᱚᱱᱟ ᱥᱚᱢᱤᱛᱤ ᱨᱮᱱᱟᱜ ᱫᱮᱠᱷ ᱨᱮᱠᱷ ᱨᱮ ᱦᱩᱭᱩᱜ ᱢᱟ, ᱡᱮᱢᱚᱱ ᱚᱱᱟ ᱞᱮᱠᱟᱱᱟᱜ ᱥᱮ ᱚᱱᱠᱟᱱ ᱟᱨᱦᱚᱸ ᱮᱴᱟᱜ ᱞᱮᱠᱟᱱ ᱜᱷᱚᱴᱱᱟ ᱠᱚ ᱡᱮᱢᱚᱱ ᱟᱞᱚ ᱦᱩᱭᱩᱜ᱾ ᱚᱱᱟ ᱥᱟᱶᱛᱮᱧ ᱢᱮᱱᱟ, ᱢᱟᱱᱮ ᱟᱵᱚ ᱟᱹᱛᱩ ᱥᱚᱢᱟᱡᱽ ᱨᱮ ᱥᱮ ᱦᱟᱹᱴᱭᱟᱹ ᱨᱮ ᱡᱟᱦᱟᱸᱴᱟᱜ ᱦᱟᱺᱰᱤ ᱵᱚᱱ ᱟᱹᱠᱷᱨᱤᱧᱮᱫᱟ, ᱱᱟᱥᱟ ᱡᱤᱱᱤᱥ ᱵᱚᱱ ᱟᱹᱠᱷᱨᱤᱧᱮᱫ ᱠᱟᱱᱟ, ᱵᱮᱵᱽᱥᱟᱭᱮᱫ ᱠᱟᱱᱟ, ᱱᱚᱣᱟ ᱫᱚᱵᱚᱱ ᱵᱚᱱᱫᱚ ᱦᱩᱭ ᱡᱟᱹᱨᱩᱲ ᱠᱟᱱᱟ᱾ ᱟᱵᱚ ᱟᱹᱛᱩ ᱨᱮᱱ ᱛᱤᱱᱟᱹᱜ ᱞᱮᱠᱷᱟ ᱡᱚᱱᱟ ᱦᱚᱲ ᱠᱟᱱᱟ ᱠᱚ ᱥᱮ ᱵᱷᱚᱠᱛᱚ ᱦᱚᱲ ᱠᱟᱱᱟ ᱠᱚ, ᱢᱩᱠᱷᱤᱭᱟᱹ ᱢᱮᱱᱟᱜ ᱠᱚᱣᱟ ᱥᱮ ᱢᱟᱹᱡᱷᱤ ᱵᱚᱱ ᱪᱩᱱᱟᱹᱣᱮᱫ ᱠᱚᱣᱟ, ᱢᱟᱹᱡᱷᱤ ᱢᱮᱱᱟᱜ ᱠᱚ ᱛᱟᱵᱚᱱᱟ, ᱱᱩᱠᱩ ᱠᱚ ᱫᱷᱮᱭᱟᱱᱟᱜ ᱡᱟᱹᱨᱩᱲ ᱠᱟᱱᱟ᱾ ᱟᱯᱮ ᱫᱷᱮᱭᱟᱱᱟᱜ ᱯᱮ, ᱡᱮᱢᱚᱱ ᱟᱯᱮ ᱟᱹᱛᱩ ᱨᱮ ᱚᱱᱠᱟᱱᱟᱜ ᱱᱟᱥᱟ ᱡᱤᱱᱤᱥ ᱟᱞᱚ ᱟᱹᱠᱷᱨᱤᱧᱚᱜ ᱢᱟ᱾ ᱟᱨ ᱚᱠᱟᱴᱟᱜ ᱪᱚᱰᱚᱨ, ᱵᱚᱸᱜᱟ ᱪᱚᱰᱚᱨ ᱠᱟᱱ ᱛᱟᱵᱚᱱᱟ ᱯᱚᱨᱚᱵᱽ ᱯᱚᱨᱵᱟᱥ ᱨᱮ, ᱚᱱᱟ ᱫᱚ ᱮᱠᱮᱱ ᱪᱚᱰᱚᱨ ᱥᱩᱢᱩᱝ ᱜᱮ ᱦᱩᱭᱩᱜ ᱢᱟ᱾ ᱱᱚᱝᱠᱟ ᱟᱹᱠᱷᱨᱤᱧ ᱵᱮᱵᱽᱥᱟ ᱫᱚ ᱡᱮᱢᱚᱱ ᱟᱞᱚ ᱦᱩᱭᱩᱜ ᱢᱟ᱾ ᱟᱨ ᱱᱚᱝᱠᱟᱛᱮ ᱦᱚᱲ ᱠᱚ ᱧᱩ ᱵᱷᱩᱛᱟᱹᱲᱚᱜ ᱠᱟᱱᱟ ᱟᱨ ᱱᱚᱝᱠᱟᱱᱟᱜ ᱵᱟᱹᱲᱤᱡ ᱠᱟᱫᱚᱢ ᱠᱚ ᱩᱴᱷᱟᱹᱣᱮᱫ ᱠᱟᱱᱟ ᱟᱨ ᱱᱚᱝᱠᱟᱱᱟᱜ ᱵᱟᱹᱲᱤᱡ ᱠᱚ ᱦᱟᱨᱠᱟᱛ ᱠᱚ ᱠᱟᱹᱢᱤᱭᱮᱫ ᱠᱟᱱᱟ᱾ ᱚᱱᱟᱛᱮ ᱤᱧᱟᱹᱜ ᱱᱮᱦᱚᱨ ᱢᱮᱱᱟᱜᱼᱟ ᱥᱚᱢᱟᱡᱽ ᱴᱷᱮᱱ ᱠᱷᱚᱱ, ᱢᱟᱱᱮ ᱱᱚᱝᱠᱟᱱᱟᱜ ᱦᱟᱺᱰᱤ ᱯᱟᱹᱣᱨᱟᱹ ᱟᱹᱠᱷᱨᱤᱧ ᱫᱚᱵᱚᱱ ᱢᱟᱱᱟ ᱠᱚᱢᱟ ᱟᱨ ᱵᱚᱱ ᱢᱟᱱᱟᱭ ᱢᱟ᱾ ᱡᱮᱢᱚᱱ ᱟᱹᱛᱩ ᱰᱤᱦᱟᱹᱛ ᱨᱮ ᱥᱮ ᱦᱟᱹᱴᱤᱭᱟᱹ ᱵᱟᱡᱟᱨ ᱠᱚᱨᱮ ᱟᱞᱚ ᱦᱩᱭᱩᱜ ᱢᱟ, ᱟᱞᱚ ᱵᱚᱱ ᱟᱹᱠᱷᱨᱤᱧ ᱦᱚᱪᱚ ᱠᱚᱢᱟ, ᱟᱵᱚ ᱟᱹᱛᱩ ᱟᱹᱛᱩ ᱨᱮᱵᱚᱱ ᱵᱚᱱᱫᱚᱭ ᱢᱟ᱾ ᱟᱨ ᱡᱟᱦᱟᱱᱟᱜ ᱜᱮ ᱯᱚᱨᱚᱵᱽ ᱯᱚᱨᱵᱟᱥ, ᱵᱟᱯᱞᱟ ᱵᱤᱦᱟᱹ ᱥᱮ ᱵᱟᱦᱟ ᱥᱮ ᱥᱚᱦᱨᱟᱭ ᱦᱩᱭᱱᱟ, ᱵᱚᱞᱮ ᱧᱤᱫᱟᱹ ᱫᱚ ᱮᱱᱮᱡ ᱥᱮᱨᱮᱧ ᱵᱚᱱᱫᱚ ᱢᱟ, ᱮᱠᱮᱱ ᱥᱤᱧ ᱢᱟᱨᱥᱟᱞ ᱜᱮᱵᱚᱱ ᱪᱟᱹᱞᱩᱭ ᱢᱟ᱾ ᱟᱨ ᱱᱚᱝᱠᱟᱛᱮ ᱱᱚᱣᱟ ᱜᱷᱚᱴᱱᱟ, ᱱᱚᱝᱠᱟᱱ ᱜᱷᱚᱴᱱᱟ ᱵᱟᱝ ᱦᱩᱭᱩᱜ ᱨᱮᱱᱟᱜ ᱪᱟᱱᱥ ᱛᱟᱦᱮᱱ ᱠᱟᱱᱟ᱾ ᱚᱱᱟᱛᱮ ᱛᱮᱦᱮᱧ ᱚᱠᱟᱴᱟᱜ ᱜᱷᱚᱴᱚᱱᱟ ᱦᱩᱭ ᱟᱠᱟᱱᱟ ᱫᱩᱢᱠᱟ ᱪᱷᱮᱛᱨᱚ ᱨᱮᱱᱟᱜ ᱨᱟᱢᱜᱚᱲ ᱵᱞᱚᱠ ᱪᱷᱮᱛᱨᱚ ᱨᱮ, ᱚᱠᱚᱭ ᱦᱩᱰᱤᱧ ᱠᱩᱲᱤ ᱜᱤᱫᱽᱨᱟᱹ ᱥᱟᱶᱛᱮ, ᱚᱱᱟᱨᱮ ᱠᱟᱹᱴᱤᱡ ᱵᱚᱱ ᱫᱷᱮᱭᱟᱱᱟᱜ ᱢᱟ ᱟᱨ ᱜᱚᱲᱚ ᱥᱚᱯᱚᱦᱚᱫ ᱵᱚᱱ ᱮᱢ ᱢᱟ᱾ ᱟᱨ ᱪᱮᱫ ᱞᱮᱠᱟᱛᱮ ᱟᱭᱢᱟ ᱚᱱᱠᱟᱜᱮ ᱟᱨ ᱱᱚᱣᱟ ᱨᱮ ᱡᱩᱫᱤ ᱟᱵᱚ ᱵᱟᱵᱚᱱ ᱞᱟᱦᱟ ᱞᱮᱱᱠᱷᱟᱱ, ᱵᱟᱵᱚᱱ ᱜᱚᱲᱚ ᱞᱮᱱᱠᱷᱟᱱ, ᱟᱨ ᱠᱚᱲᱟ ᱠᱚᱣᱟᱜ ᱫᱤᱞ ᱫᱚ ᱱᱚᱝᱠᱟ ᱜᱮ ᱵᱟᱲᱦᱟᱜᱼᱟ, ᱟᱨᱦᱚᱸ ᱱᱚᱝᱠᱟ ᱜᱮ ᱵᱟᱹᱲᱤᱡ ᱠᱟᱹᱢᱤ ᱨᱮ ᱠᱚ ᱩᱥᱠᱩᱨ ᱠᱚ ᱧᱟᱢᱟ᱾ ᱚᱱᱟᱛᱮ ᱱᱚᱝᱠᱟᱱ ᱠᱟᱹᱢᱤ ᱫᱚ ᱨᱚᱠᱟᱜ ᱡᱟᱹᱨᱩᱲ, ᱟᱨ ᱱᱚᱣᱟ ᱠᱚ ᱨᱚᱠᱟᱣ ᱞᱟᱹᱜᱤᱫ ᱫᱚ ᱟᱵᱚ ᱠᱟᱫᱟᱢ ᱩᱴᱷᱟᱹᱣ ᱡᱟᱹᱨᱩᱲ᱾ ᱡᱮᱢᱚᱱ ᱱᱮᱭᱟᱭ ᱧᱟᱢ ᱟᱨ ᱩᱱᱠᱩ ᱛᱤᱱᱟᱹᱜ ᱠᱟᱱᱟ ᱠᱚ, ᱩᱱᱠᱩ ᱡᱮᱢᱚᱱ ᱯᱷᱟᱸᱥᱤ ᱥᱟᱡᱟ ᱠᱚ ᱧᱟᱢ ᱩᱥᱟᱹᱨᱟ ᱥᱮ ᱩᱥᱟᱹᱨᱟ᱾ ᱟᱨ ᱫᱟᱭᱟ ᱠᱟᱛᱮ ᱟᱯᱮ ᱥᱟᱱᱟᱢ ᱧᱮᱧᱮᱞᱤᱭᱟᱹ ᱵᱚᱭᱦᱟ ᱟᱨ ᱢᱤᱥᱨᱟ ᱠᱚᱴᱷᱮᱱ ᱱᱮᱦᱚᱨ ᱢᱮᱱᱟᱜᱼᱟ, ᱟᱯᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱟᱹᱰᱤ ᱰᱷᱮᱨ ᱦᱚᱲ ᱴᱷᱮᱱ ᱥᱮᱴᱮᱨᱚᱜ ᱟᱨ ᱱᱚᱝᱠᱟᱛᱮ ᱦᱚᱲ ᱠᱚ ᱮᱵᱷᱮᱱᱚᱜ᱾ ᱟᱨ ᱱᱚᱣᱟ ᱠᱟᱛᱷᱟ ᱤᱧᱟᱹᱜ ᱚᱠᱟᱴᱟᱜ ᱠᱟᱛᱷᱟ ᱠᱟᱱᱟ, ᱱᱚᱣᱟ ᱡᱮᱢᱚᱱ ᱥᱟᱱᱟᱢ ᱦᱚᱲ ᱴᱷᱮᱱ ᱥᱮᱴᱮᱨᱚᱜ, ᱢᱟᱱᱮ ᱦᱟᱺᱰᱤ ᱯᱟᱹᱣᱨᱟᱹ ᱵᱚᱱ ᱵᱚᱱᱫᱚᱭ ᱢᱟ ᱟᱨ ᱮᱱᱮᱡ ᱥᱮᱨᱮᱧ ᱧᱤᱫᱟᱹ ᱫᱚᱵᱚᱱ ᱵᱚᱱᱫᱚᱭ ᱢᱟ, ᱢᱮᱞᱟ ᱴᱷᱮᱞᱟ ᱵᱚᱱ ᱵᱚᱱᱫᱚᱭ ᱢᱟ᱾ ᱟᱨ ᱡᱟᱦᱟᱸᱴᱟᱜ ᱵᱚᱸᱜᱟ ᱵᱩᱨᱩ ᱪᱚᱰᱚᱨ ᱠᱟᱱᱟ, ᱚᱱᱟ ᱪᱚᱰᱚᱨ ᱥᱩᱢᱩᱝ ᱜᱮ ᱛᱟᱦᱮᱱ᱾ ᱦᱟᱺᱰᱤ ᱟᱹᱠᱷᱨᱤᱧ ᱥᱮ ᱚᱠᱟᱴᱟᱜ ᱵᱚᱱ ᱦᱟᱹᱴᱭᱟᱹ ᱨᱮ ᱥᱮ ᱰᱤᱦᱟᱹᱛ ᱨᱮ, ᱟᱹᱛᱩ ᱠᱚᱨᱮ, ᱚᱲᱟᱜ ᱠᱚᱨᱮ, ᱚᱱᱟ ᱫᱚ ᱵᱚᱱᱫᱚᱜ ᱢᱟ᱾ ᱟᱨ ᱡᱟᱦᱟᱸᱭ ᱫᱳᱥᱤᱫᱟᱨ ᱠᱟᱱᱟ ᱠᱚ, ᱩᱱᱠᱩ ᱫᱚ ᱯᱷᱟᱸᱥᱤ ᱥᱟᱡᱟ, ᱡᱟᱞ ᱥᱟᱡᱟ ᱧᱟᱢ ᱡᱟᱹᱨᱩᱲ ᱠᱟᱱᱟ᱾ ᱢᱟ ᱮᱱᱠᱷᱟᱱ ᱟᱨᱦᱚᱸ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱱᱚᱝᱠᱟᱱᱟᱜ ᱟᱨᱦᱚᱸ ᱠᱷᱚᱵᱚᱨ ᱠᱚᱧ ᱵᱟᱲᱟᱭ ᱦᱚᱪᱚ ᱵᱚᱱᱟ, ᱥᱮ ᱱᱚᱣᱟ ᱵᱟᱵᱚᱫ ᱛᱮ ᱥᱮ ᱱᱚᱣᱟ ᱥᱚᱢᱵᱚᱱᱫᱷᱤ ᱟᱨᱦᱚᱸ ᱞᱟᱦᱟ ᱥᱮᱱᱟᱜ ᱵᱷᱤᱰᱤᱭᱳᱧ ᱟᱹᱜᱩᱭ ᱛᱟᱵᱚᱱᱟ᱾ ᱢᱟ ᱡᱚᱛᱚ ᱠᱚ ᱡᱚᱦᱟᱨ, ᱥᱮᱭᱟᱨ, ᱞᱟᱭᱤᱠ ᱟᱨ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ᱾ ᱡᱚᱦᱟᱨ ᱜᱮ ᱥᱟᱱᱟᱢ ᱠᱚ᱾